ᱱᱮᱛᱟᱨ ᱠᱚ ᱠᱚᱲᱟ ᱠᱩᱲᱤ ᱯᱤᱪᱷᱮ ᱛᱮ ᱟᱹᱰᱤ ᱟᱸᱴ ᱠᱚ ᱵᱮᱨᱵᱟᱫᱚᱜ ᱠᱟᱱᱟ, ᱮᱱᱦᱚᱸ ᱠᱩᱲᱤ ᱯᱤᱪᱷᱟᱹ ᱯᱟᱸᱡᱟ ᱫᱚ ᱵᱟᱠᱚ ᱵᱟᱹᱜᱤᱭᱮᱫᱟ᱾ ᱪᱮᱫᱟᱜ ᱪᱚ ᱟᱹᱰᱤ ᱞᱮᱞᱦᱟ ᱦᱮᱱᱟᱜ ᱠᱚᱣᱟ, ᱟᱹᱰᱤ ᱵᱚᱠᱟ ᱦᱮᱱᱟᱜ ᱠᱚᱣᱟ᱾ ᱠᱩᱲᱤ ᱯᱤᱪᱷᱟᱹ ᱪᱟᱞᱟᱣ ᱪᱟᱞᱟᱣ ᱠᱟᱛᱮ ᱵᱮᱨᱵᱟᱫ ᱠᱟᱛᱮ ᱨᱮᱦᱚᱸ ᱠᱚ ᱯᱤᱪᱷᱟ ᱵᱟᱲᱟᱭᱮᱫ ᱠᱚᱣᱟ᱾ ᱪᱮᱫᱟᱜ ᱫᱚ ᱠᱚᱲᱟ ᱫᱚ ᱟᱹᱰᱤ ᱵᱮᱫᱤᱢᱟᱜᱽ ᱜᱮ ᱦᱮᱱᱟᱜ ᱠᱚᱣᱟ᱾ ᱛᱤᱱᱟᱹᱜ ᱠᱚ ᱵᱮᱨᱵᱟᱫᱚᱜ ᱠᱟᱱ, ᱩᱱᱟᱹᱜ ᱜᱮᱠᱚ ᱩᱱᱠᱩ ᱴᱷᱮᱱ ᱠᱚ ᱥᱟᱴᱷᱟᱣ ᱪᱟᱞᱟᱜ ᱠᱟᱱᱟ᱾ ᱚᱠᱟᱨᱮ ᱯᱟᱭᱥᱟ ᱴᱟᱠᱟ ᱵᱟᱹᱱᱩᱜ, ᱚᱸᱰᱮ ᱠᱚ ᱵᱚᱞᱚ ᱪᱟᱞᱟᱜ ᱠᱟᱱᱟ᱾ ᱜᱩᱱᱟᱹᱱᱚᱜ ᱢᱮ ᱵᱚᱭᱦᱟ, ᱟᱨ ᱦᱩᱫᱤᱥᱚᱜ ᱢᱮ, ᱟᱢᱟᱜ ᱡᱤᱱᱫᱮᱜᱤ ᱟᱢᱛᱮ ᱞᱟᱭᱤᱯᱷ ᱨᱮ ᱵᱮᱱᱟᱣ ᱛᱟᱢ᱾ ᱚᱴᱳᱢᱮᱴᱤᱠ ᱠᱩᱲᱤ ᱟᱯᱱᱮ ᱟᱯ ᱟᱢᱟᱜ ᱯᱟᱭᱥᱟ ᱴᱟᱠᱟ ᱧᱮᱞᱛᱮ ᱟᱯᱱᱮ ᱟᱯ ᱠᱚ ᱦᱤᱡᱩᱜᱼᱟ᱾ ᱱᱤᱭᱟᱹ ᱫᱚ ᱟᱢ ᱵᱩᱡᱷᱟᱹᱣᱟ ᱥᱮ ᱵᱟᱢ ᱵᱩᱡᱷᱟᱹᱣᱟ, ᱱᱤᱭᱟᱹ ᱨᱮᱱᱟᱜ ᱫᱚ ᱤᱧ ᱫᱚ ᱠᱳᱭ ᱴᱷᱤᱠᱟᱹ ᱵᱟᱹᱧ ᱦᱟᱛᱟᱣ ᱠᱟᱫᱟ, ᱞᱮᱠᱤᱱ ᱱᱤᱭᱟᱹ ᱠᱟᱛᱷᱟ ᱟᱢ ᱞᱟᱹᱜᱤᱫ ᱠᱟᱱᱟ᱾ ᱵᱩᱡᱷᱟᱹᱣ ᱞᱮᱠᱷᱟᱡ ᱫᱚ ᱟᱢᱟᱜ ᱠᱟᱱᱟ, ᱟᱨ ᱵᱟᱢ ᱵᱩᱡᱷᱟᱹᱣ ᱞᱮᱠᱷᱟᱡ ᱫᱚ ᱚᱠᱚᱭᱟᱜ ᱦᱚᱸ ᱵᱟᱝ ᱠᱟᱱᱟ᱾ ᱚᱱᱟᱛᱮ ᱤᱧ ᱵᱚᱭᱦᱟᱧ ᱢᱮᱱᱟ, ᱠᱩᱲᱤ ᱯᱤᱪᱷᱟᱹ ᱫᱚ ᱟᱞᱚᱯᱮ ᱪᱟᱞᱟᱜᱼᱟ᱾ ᱪᱟᱞᱟᱜ ᱠᱷᱟᱡ ᱯᱮ ᱯᱟᱭᱥᱟ ᱴᱟᱠᱟ ᱡᱟᱢᱟᱭ ᱯᱮ, ᱟᱪᱪᱷᱟ ᱦᱚᱲ ᱵᱮᱱᱟᱜ ᱯᱮ, ᱵᱟᱹᱲᱤᱭᱟᱹ ᱯᱟᱭᱥᱟ ᱴᱟᱠᱟ ᱵᱟᱞᱟ ᱦᱚᱲ ᱵᱮᱱᱟᱜ ᱯᱮ᱾ ᱚᱱᱟ ᱨᱮᱜᱮ ᱟᱯᱮᱭᱟᱜ ᱡᱤᱱᱫᱮᱜᱤ, ᱟᱯᱮᱭᱟᱜ ᱞᱟᱭᱤᱯᱷ ᱢᱮᱱᱟᱜᱼᱟ᱾ ᱛᱟᱭᱱᱚᱢ ᱛᱮ ᱟᱢᱟᱜ ᱡᱤᱱᱫᱮᱜᱤ ᱨᱮ ᱩᱱᱟᱹᱜ ᱨᱟᱹᱥᱠᱟᱹ ᱟᱹᱭᱠᱟᱹᱜᱼᱟ, ᱩᱱᱟᱹᱜ ᱠᱷᱩᱥᱤ ᱟᱹᱭᱠᱟᱹᱜᱼᱟ, ᱛᱚ ᱚᱠᱟ ᱨᱮᱦᱚᱸ ᱵᱟᱝ ᱛᱟᱦᱮᱱᱟ᱾ ᱚᱱᱟᱛᱮ ᱵᱚᱭᱦᱟᱧ ᱢᱮᱱᱟ, ᱟᱯᱮ ᱡᱟᱦᱟᱱᱟᱜ ᱠᱟᱫᱟᱢ ᱩᱴᱷᱟᱹᱣ ᱠᱷᱟᱡ ᱫᱚ ᱥᱳᱪ ᱥᱚᱢᱚᱡᱽ ᱠᱟᱛᱮ ᱩᱴᱷᱟᱹᱣ ᱛᱟᱵᱚᱱ ᱯᱮ, ᱵᱚᱞᱮ ᱟᱢᱟᱜ ᱡᱤᱱᱫᱮᱜᱤ ᱨᱮ ᱟᱹᱰᱤ ᱠᱟᱢ ᱦᱮᱡ ᱫᱟᱲᱮᱭᱟᱜᱼᱟ᱾